ᱦᱟᱭ, ᱦᱮᱞᱳ, ᱥᱟᱱᱟᱢ ᱠᱚᱜᱮ ᱡᱚᱦᱟᱨ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱛᱚ ᱟᱨ ᱢᱤᱫ ᱫᱷᱟᱣ ᱟᱞᱮᱭᱟᱜ ᱠᱮᱢᱯ ᱛᱮᱧ ᱟᱹᱜᱩ ᱟᱠᱟᱫ ᱯᱮᱭᱟ᱾ ᱱᱚᱜᱼᱚ ᱱᱚᱝᱠᱟ ᱠᱮᱢᱯ ᱫᱚᱞᱮ ᱟᱫᱚᱞᱮ ᱵᱟᱹᱜᱤ ᱦᱚᱴᱚᱣᱟᱜ ᱠᱟᱱᱟ ᱥᱮ, ᱟᱫᱚ ᱛᱮᱦᱮᱧ ᱫᱚ ᱱᱟᱦᱟᱜ ᱠᱮᱢᱯ ᱥᱩᱨ ᱨᱮᱞᱮ ᱯᱨᱳᱜᱨᱟᱢ ᱠᱮᱜᱼᱟ᱾ ᱪᱟᱞᱟᱣᱮᱱ ᱧᱤᱫᱟᱹ ᱱᱟᱦᱟᱜ ᱞᱮ ᱯᱨᱳᱜᱨᱟᱢ ᱠᱮᱜᱼᱟ ᱨᱟᱡᱟᱵᱟᱥᱟ ᱨᱮ᱾ ᱟᱫᱚ ᱨᱟᱡᱟᱵᱟᱥᱟ ᱨᱮᱞᱮ ᱯᱨᱳᱜᱨᱟᱢ ᱠᱮᱜᱼᱟ, ᱛᱟᱨᱯᱚᱨᱮ ᱱᱟᱦᱟᱜ ᱛᱮᱦᱮᱧ ᱧᱤᱫᱟᱹ ᱱᱟᱦᱟᱜ ᱡᱟᱦᱟᱸ ᱱᱟᱦᱟᱜ ᱛᱮᱦᱮᱧ ᱫᱚ ᱱᱟᱦᱟᱜ 9 ᱛᱟᱹᱨᱤᱠᱷ, ᱛᱮᱦᱮᱧ ᱧᱤᱫᱟᱹ ᱱᱟᱦᱟᱜ ᱢᱮᱱᱟᱜᱼᱟ ᱯᱨᱳᱜᱨᱟᱢ, ᱢᱟᱱᱮ ᱟᱞᱮ ᱥᱩᱨ ᱨᱮᱱᱟᱜ ᱪᱤᱪᱲᱟᱹ, ᱪᱮᱫ ᱠᱚ ᱞᱟᱹᱭᱟ, ᱠᱟᱫᱚᱯᱤᱸᱰᱟᱹ, ᱠᱟᱫᱚᱯᱤᱸᱰᱟᱹ ᱨᱮ ᱢᱮᱱᱟᱜᱼᱟ᱾ ᱟᱫᱚ ᱚᱱᱟᱛᱮ ᱠᱮᱢᱯ ᱞᱮ ᱦᱮᱡ ᱟᱠᱟᱱᱟ, ᱱᱚᱰᱮ ᱫᱟᱠᱟ ᱞᱮ ᱡᱚᱢ ᱠᱮᱜᱼᱟ᱾ ᱟᱫᱚ ᱱᱟᱦᱟᱜ ᱱᱤᱛᱚᱜ ᱞᱮ ᱩᱰᱩᱠᱚᱜᱼᱟ᱾ ᱟᱫᱚ ᱱᱚᱜᱼᱚ ᱱᱚᱝᱠᱟ ᱠᱮᱢᱯ ᱠᱚᱫᱚ ᱞᱮ ᱵᱟᱹᱜᱤ ᱦᱚᱴᱚ ᱟᱠᱟᱫ, ᱚᱲᱟᱜ ᱠᱚ ᱛᱟᱞᱮ ᱱᱚᱜᱼᱚ ᱱᱚᱝᱠᱟ ᱢᱮᱱᱟᱜᱼᱟ, ᱚᱱᱠᱟᱱ ᱛᱟᱞᱮ ᱚᱲᱟᱜ᱾ ᱢᱟᱱᱮ ᱦᱟᱱᱛᱮ ᱨᱮ ᱵᱚᱥ ᱨᱮᱱᱟᱜ, ᱱᱚᱰᱮ ᱠᱷᱚᱱᱟᱜ ᱠᱟᱹᱴᱤᱡ ᱵᱷᱤᱭᱩ ᱤᱧ ᱫᱮᱠᱷᱟᱣ ᱟᱯᱮ ᱠᱟᱱᱟ, ᱪᱮᱫ ᱞᱮᱠᱟ ᱧᱮᱞᱚᱜ ᱠᱟᱱ ᱛᱟᱞᱮᱭᱟ᱾ ᱱᱮᱛᱟᱨ ᱨᱮᱱ ᱵᱚᱥ ᱛᱟᱵᱚᱱ᱾ ᱦᱟᱱᱛᱮ ᱨᱮ ᱴᱨᱚᱠ ᱛᱟᱵᱚᱱ ᱵᱟᱨᱭᱟ, ᱵᱟᱨᱭᱟ᱾ ᱵᱚᱥ ᱢᱮᱱᱟᱜᱼᱟ ᱟᱨ ᱴᱨᱚᱠ ᱢᱮᱱᱟᱜᱼᱟ ᱦᱟᱱᱮ ᱦᱟᱱᱛᱮ ᱨᱮ ᱥᱟᱺᱜᱤᱧ ᱥᱮᱫ ᱨᱮ᱾ ᱵᱟᱨᱭᱟ ᱴᱨᱚᱠ᱾ ᱵᱷᱤᱛᱤᱨ ᱨᱮ᱾ ᱧᱮᱞᱚᱜ ᱠᱟᱱᱟ ᱯᱟᱞᱮᱫ᱾ ᱟᱨ ᱚᱱᱟ ᱫᱚ ᱨᱩᱥᱟᱹᱭ ᱚᱲᱟᱜ ᱛᱟᱞᱮ᱾ ᱦᱟᱱᱮ ᱛᱟᱞᱮ ᱨᱩᱥᱟᱹᱭ ᱚᱲᱟᱜ᱾ ᱡᱚᱢ ᱵᱟᱲᱟ ᱠᱟᱛᱮ ᱜᱟᱹᱰᱤ ᱠᱚᱨᱮ ᱠᱚ ᱡᱚᱢ ᱵᱟᱲᱟ ᱠᱟᱛᱮ ᱠᱤᱪᱷᱩ ᱫᱚ ᱱᱟᱜ ᱠᱚ ᱫᱮᱡ ᱜᱚᱫ ᱟᱠᱟᱱᱟ᱾ ᱟᱨ ᱠᱷᱟᱹᱞᱤ ᱫᱮᱡ ᱟᱠᱟᱱ ᱨᱮᱜᱮ ᱞᱮ ᱥᱮᱴᱮᱨᱚᱜᱼᱟ ᱱᱟᱜ ᱞᱮ ᱱᱚᱰᱮ ᱱᱟᱜ᱾ ᱜᱩᱯᱤ ᱦᱟᱱᱟ ᱫᱷᱟᱨᱮ ᱡᱟᱹᱥᱛᱤ ᱴᱟᱭᱤᱢ ᱫᱚ ᱵᱟᱭ ᱞᱟᱜᱟᱜᱼᱟ, ᱤᱱᱟᱹ 2 ᱜᱷᱚᱱᱴᱟ ᱠᱷᱚᱱᱟᱜ 2.5 ᱜᱷᱚᱱᱴᱟ ᱜᱟᱱ ᱵᱟᱡᱟᱜᱼᱟ᱾ ᱦᱳᱭ, 2.5 ᱜᱷᱚᱱᱴᱟ ᱜᱟᱱ ᱞᱟᱜᱟᱜᱼᱟ᱾ ᱢᱟᱱᱮ ᱱᱟᱜ ᱴᱳᱴᱟᱞ ᱥᱮᱴᱮᱨ ᱛᱮ, ᱦᱟᱸᱰᱮ ᱥᱮᱴᱮᱨ ᱛᱮ, ᱯᱷᱤᱞᱰ ᱥᱮᱴᱮᱨ ᱩᱛᱟᱹᱨ ᱛᱮ 2.5 ᱜᱷᱚᱱᱴᱟ ᱜᱟᱱ ᱞᱟᱜᱟᱜᱼᱟ᱾ ᱟᱨ ᱡᱩᱫᱤ ᱱᱤᱛᱚᱜ ᱟᱞᱮ 2ᱴᱟ ᱛᱮᱦᱚᱸ ᱞᱮ ᱩᱰᱩᱠᱚᱜᱼᱟ, 4:30ᱴᱟ ᱠᱷᱟᱱ ᱜᱮᱞᱮ ᱥᱮᱴᱮᱨᱚᱜᱼᱟ ᱱᱟᱜ᱾ 9:30, 10ᱴᱟ ᱥᱮᱫ ᱞᱮ ᱥᱮᱴᱮᱨ ᱟᱠᱟᱱᱟ᱾ ᱟᱫᱚ ᱱᱟᱥᱛᱟ ᱵᱟᱲᱟ ᱠᱟᱛᱮ ᱱᱚᱣᱟ ᱠᱚᱨᱮ ᱞᱮ ᱜᱤᱛᱤᱡ ᱡᱤᱨᱟᱹᱣ ᱞᱮᱱᱟ᱾ ᱟᱫᱚ ᱱᱤᱛᱚᱜ ᱫᱚ ᱱᱟᱦᱟᱜ ᱞᱮ, ᱱᱤᱛᱚᱜ ᱦᱩᱭᱱᱟ, ᱦᱮᱸ, ᱜᱩᱴᱮ ᱦᱩᱭ ᱜᱚᱫ ᱱᱟ, ᱢᱟᱱᱮ 1ᱴᱟ ᱦᱩᱭᱱᱟ, 1ᱴᱟ ᱦᱩᱭᱱᱟ᱾ ᱟᱫᱚ ᱡᱚᱛᱚ ᱞᱮ ᱨᱮᱰᱤ ᱪᱟᱵᱟ ᱟᱠᱟᱱᱟ᱾ ᱟᱫᱚ ᱱᱚᱣᱟ ᱠᱚ ᱱᱟᱦᱟᱜ, ᱱᱚᱝᱠᱟ ᱫᱚ, ᱱᱚᱣᱟ ᱠᱚᱫᱚ ᱱᱟᱦᱟᱜ ᱱᱚᱰᱮ ᱜᱮ ᱛᱟᱦᱮᱱᱟ᱾ ᱟᱨ ᱟᱞᱮ ᱫᱚ ᱵᱟᱹᱭ ᱵᱟᱹᱭ ᱛᱮᱞᱮ ᱞᱟᱲᱟᱣ ᱡᱟᱣᱨᱟᱜᱼᱟ᱾ ᱟᱨ ᱱᱚᱰᱮ ᱡᱟᱦᱟᱸ ᱛᱤᱱᱟᱹᱜ ᱢᱮᱱᱟᱜ ᱠᱚ ᱛᱟᱞᱮᱭᱟ, ᱱᱩᱭ ᱫᱚ ᱰᱟᱭᱵᱚᱨ ᱠᱟᱱ ᱛᱟᱞᱮᱭᱟ, ᱴᱨᱟᱠ ᱰᱟᱭᱵᱚᱨ ᱠᱟᱱ ᱛᱟᱞᱮᱭᱟ᱾ ᱟᱨ ᱱᱩᱠᱩ ᱫᱚ ᱰᱟᱱᱥᱚᱨ ᱠᱚᱲᱟ ᱠᱟᱱ ᱛᱟᱞᱮᱭᱟ᱾ ᱟᱨ ᱱᱚᱣᱟ ᱯᱮ ᱵᱟᱲᱟᱭ ᱜᱮᱭᱟ ᱟᱫᱚ᱾ ᱟᱨ ᱨᱮ ᱞᱚᱠᱲᱟ ᱠᱚ ᱟᱹᱰᱤ ᱟᱸᱴ᱾ ᱨᱟᱡᱟ ᱵᱮᱥᱟ ᱰᱷᱟᱵᱩᱞ ᱛᱟᱢᱥᱟ ᱨᱮᱱᱟᱜ ᱠᱤᱪᱷᱩ ᱠᱞᱤᱯᱥ ᱠᱚ ᱢᱮᱱᱟᱜ ᱛᱟᱵᱚᱱ, ᱫᱮᱞᱟ ᱛᱚᱵᱮ ᱚᱱᱟ ᱦᱚᱸᱵᱚᱱ ᱧᱮᱞ ᱠᱟᱜ ᱜᱮ᱾ ᱟᱹᱰᱤ ᱠᱷᱟᱛᱨᱟ ᱵᱷᱤᱲ, ᱯᱩᱨᱟᱹ ᱠᱟᱪᱟ ᱠᱟᱪ ᱵᱷᱤᱲ ᱢᱮᱱᱟᱜᱼᱟ, ᱯᱩᱨᱟᱹ ᱠᱚᱲᱟ ᱵᱷᱤᱲ ᱠᱟᱱᱟ᱾ ᱱᱚᱣᱟ ᱫᱚ ᱮᱱᱴᱨᱤ ᱜᱮᱴ ᱠᱟᱱᱟ, ᱱᱚᱝᱠᱟ ᱛᱮ ᱱᱟᱦᱟᱜ ᱦᱚᱲ ᱫᱚᱠᱚ ᱵᱚᱞᱚᱱᱟ ᱱᱟᱦᱟᱜ ᱫᱷᱤᱱᱟᱹᱝ ᱡᱟᱛᱨᱟ ᱧᱮᱞ᱾ ᱟᱫᱚ ᱵᱟᱹᱭ ᱵᱟᱹᱭ ᱛᱮᱧ ᱵᱚᱞᱚ ᱤᱫᱤᱜ ᱠᱟᱱᱟ᱾ ᱟᱫᱚ ᱦᱤᱡᱩᱜ ᱛᱮᱢᱟ ᱤᱧ ᱢᱟ ᱮᱠᱪᱩᱭᱮᱞᱤ ᱞᱮᱴ ᱟᱠᱟᱱᱟ᱾ ᱟᱫᱚ ᱯᱨᱳᱜᱨᱟᱢ ᱵᱟᱝ ᱛᱟᱦᱮᱸ ᱠᱟᱱᱟ, ᱪᱷᱩᱴᱤ ᱨᱤᱧ ᱛᱟᱦᱮᱸ ᱠᱟᱱᱟ᱾ ᱟᱫᱚ ᱚᱲᱟᱜ ᱠᱷᱚᱱᱟᱜ ᱦᱮᱡ ᱛᱮ ᱱᱟᱥᱮᱱᱟᱜ ᱞᱮᱴ ᱦᱩᱭ ᱞᱮᱱᱟ, ᱚᱲᱟᱜ ᱨᱮᱱᱟᱜ ᱠᱟᱹᱢᱤ ᱠᱟᱡᱽ ᱠᱚ ᱠᱟᱹᱴᱤᱡ ᱧᱮᱞ ᱛᱚᱨᱟ ᱦᱩᱭᱩᱜ ᱠᱟᱱᱟ ᱥᱮ᱾ ᱱᱚᱰᱮ ᱢᱤᱫᱴᱟᱝ ᱡᱤᱱᱤᱥ ᱢᱟᱱᱮ ᱟᱹᱰᱤ ᱦᱟᱦᱟᱲᱟᱧ ᱵᱩᱡᱷᱟᱹᱣ ᱠᱮᱜᱼᱟ, ᱟᱹᱰᱤ ᱨᱟᱹᱥᱠᱟᱹᱧ ᱵᱩᱡᱷᱟᱹᱣ ᱠᱮᱜᱼᱟ ᱡᱮ ᱥᱟᱣᱩᱱᱰ ᱥᱤᱥᱴᱮᱢ ᱱᱚᱝᱠᱟᱱ ᱡᱟᱭᱜᱟ ᱨᱮᱠᱚ ᱫᱚᱦᱚ ᱠᱟᱜᱼᱟ, ᱯᱩᱨᱟᱹ ᱜᱨᱤᱞ ᱟᱨ ᱞᱟᱭᱤᱴ ᱛᱮ ᱥᱟᱡᱟᱣ ᱟᱠᱟᱱᱟ, ᱯᱩᱨᱟᱹ ᱧᱮᱞ ᱫᱟᱲᱮᱭᱟᱜ ᱠᱟᱱᱟ ᱵᱚᱱ, ᱯᱩᱨᱟᱹ ᱪᱟᱠᱟᱪᱟᱠ ᱧᱮᱞᱚᱜ ᱠᱟᱱᱟ᱾ ᱱᱚᱣᱟ ᱵᱷᱤᱛᱤᱨ ᱨᱮᱱᱟᱜ ᱚᱯᱟᱨᱮᱴᱚᱨ ᱫᱚ ᱢᱮᱱᱟᱭᱟ, ᱱᱚᱰᱮ ᱠᱷᱚᱱᱟᱜ ᱮ ᱤᱭᱟᱹᱭᱮᱫᱼᱟ ᱟᱨ ᱦᱟᱱᱛᱮ ᱨᱮ ᱵᱚᱠᱥ ᱫᱚ ᱢᱮᱱᱟᱜᱼᱟ ᱟᱨ ᱦᱟᱱᱛᱮ ᱨᱮᱠᱚ ᱮᱱᱮᱡ ᱠᱟᱱᱟ᱾ ᱛᱚᱵᱮ ᱫᱮᱞᱟ ᱦᱟᱱᱛᱮ ᱵᱚᱱ ᱪᱟᱞᱟᱜᱼᱟ᱾ ᱱᱚᱣᱟ ᱫᱚ ᱱᱟᱦᱟᱜ ᱨᱟᱡᱟ ᱵᱟᱥᱟ ᱨᱮᱱᱟᱜ ᱥᱮᱞᱯᱷᱤ ᱡᱳᱱ ᱠᱟᱱᱟ᱾ ᱱᱚᱰᱮ ᱦᱚᱲ ᱫᱚ ᱠᱷᱟᱹᱞᱤ ᱠᱚ ᱦᱤᱡᱩᱜ ᱠᱟᱱᱟ ᱠᱚ, ᱥᱮᱞᱯᱷᱤ ᱠᱟᱱᱟ ᱠᱚ, ᱵᱷᱤᱰᱤᱭᱳ ᱠᱟᱱᱟ ᱠᱚ᱾ ᱯᱩᱨᱟᱹ ᱟᱹᱰᱤ ᱛᱟᱡᱟ ᱜᱮ ᱮᱠᱫᱚᱢ, ᱞᱟᱭᱤᱴ ᱟᱹᱰᱤ ᱛᱟᱡᱟ ᱠᱚ ᱞᱟᱜᱟᱣ ᱠᱟᱜᱼᱟ, ᱛᱟᱨᱯᱚᱨᱮ ᱵᱟᱦᱟ ᱛᱮᱠᱚ ᱥᱟᱡᱟᱣ ᱠᱟᱜᱼᱟ᱾ ᱟᱨ ᱧᱮᱞᱮᱫᱼᱟ ᱵᱚᱱ ᱩᱱᱟᱹᱜ ᱪᱮᱦᱨᱟ ᱧᱮᱞᱚᱜ ᱠᱟᱱᱟ᱾ ᱧᱟᱯᱟᱢ ᱦᱩᱭᱩᱜᱼᱟ ᱮᱠᱫᱚᱢ ᱫᱷᱤᱱᱟᱹᱝ ᱟᱹᱭᱩᱵ ᱠᱟᱫᱚ ᱯᱤᱸᱰᱨᱟᱹ ᱡᱟᱛᱨᱟ ᱴᱟᱺᱰᱤ ᱨᱮ, ᱠᱟᱫᱚ ᱯᱤᱸᱰᱨᱟᱹ ᱱᱟᱪᱤ ᱪᱮᱬᱮ ᱥᱩᱨ ᱨᱮ, ᱡᱷᱟᱲᱜᱨᱟᱢ, ᱳᱭᱮᱥᱴ ᱵᱮᱝᱜᱚᱞ, ᱯᱚᱥᱪᱤᱢ ᱢᱮᱫᱤᱱᱤᱯᱩᱨ᱾ ᱢᱟ ᱛᱚᱵᱮ ᱵᱷᱤᱰᱤᱭᱳ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾